ᱟᱨ ᱟᱹᱰᱤᱜᱟᱱ ᱦᱚᱲᱟᱜ ᱠᱚᱥᱪᱮᱱ ᱦᱚᱸ ᱛᱟᱦᱮᱸ ᱞᱮᱱᱟ ᱠᱤ ᱵᱚᱭᱦᱟ ᱟᱢᱟᱜ ᱡᱩᱫᱤ ᱡᱟᱦᱟᱱᱟᱜ ᱜᱟᱹᱞᱛᱤ ᱵᱟᱹᱱᱩᱜ ᱟᱹᱱᱤᱡ, ᱛᱚᱵᱮ ᱠᱷᱟᱱ ᱪᱮᱫᱟᱜ ᱵᱷᱤᱰᱤᱭᱳ ᱵᱟᱢ ᱟᱯᱞᱳᱰᱮᱜᱼᱟ? ᱭᱟ ᱪᱮᱫᱟᱜ ᱢᱟᱱᱮ ᱥᱟᱭᱞᱮᱱᱴ ᱢᱮᱱᱟᱢᱟ, ᱪᱮᱫᱟᱜ ᱩᱠᱩ ᱠᱟᱛᱮ ᱢᱮᱱᱟᱢᱟ? 12 ᱢᱮ ᱦᱤᱞᱳᱜ ᱥᱳᱞᱳᱢᱤ ᱢᱩᱨᱢᱩ ᱛᱤᱠᱤᱱ ᱟᱹᱠᱤᱱᱟᱜ ᱡᱤᱣᱤ ᱠᱤᱱ ᱟᱞᱟᱭ ᱠᱮᱜᱼᱟ᱾ ᱮᱛᱚᱦᱚᱵ ᱵᱷᱤᱰᱤᱭᱳ ᱠᱞᱤᱯ ᱧᱮᱞ ᱠᱟᱛᱮ ᱜᱮ ᱟᱯᱮ ᱯᱮ ᱵᱩᱡᱷᱟᱹᱣ ᱠᱮᱫ ᱛᱟᱵᱚᱱᱟ ᱡᱮ ᱱᱚᱣᱟ ᱵᱷᱤᱰᱤᱭᱳ ᱫᱚ ᱚᱠᱚᱭ ᱵᱟᱠᱷᱨᱟ ᱛᱮ ᱠᱟᱱᱟ᱾ ᱛᱚ ᱡᱮᱢᱚᱱ ᱯᱮ ᱧᱮᱞ ᱠᱮᱫ ᱛᱟᱵᱚᱱᱟ ᱡᱮ ᱞᱚᱵᱚ ᱦᱟᱸᱥᱫᱟ ᱵᱟᱵᱚᱫ ᱛᱮ ᱠᱟᱱᱟ ᱱᱚᱣᱟ ᱵᱷᱤᱰᱤᱭᱳ ᱫᱚ᱾ ᱟᱨ ᱞᱚᱵᱚ ᱦᱟᱸᱥᱫᱟ ᱵᱟᱵᱚᱫ ᱛᱮ ᱫᱚ ᱪᱮᱫ ᱠᱟᱱᱟ, ᱟᱯᱮ ᱵᱷᱤᱰᱤᱭᱳ ᱵᱟᱯᱮ ᱧᱮᱞ ᱠᱟᱜ ᱛᱟᱵᱚᱱᱟ ᱯᱟᱞᱮ ᱩᱱᱤᱭᱟᱜ ᱪᱮᱱᱮᱞ ᱨᱮ, ᱡᱮ ᱩᱱᱤ ᱱᱤᱛᱚᱜ ᱵᱷᱤᱰᱤᱭᱳ ᱨᱮ ᱦᱮᱡ ᱟᱠᱟᱱ ᱛᱟᱵᱚᱱᱟ, ᱵᱷᱤᱰᱤᱭᱳ ᱛᱟᱞᱟᱛᱮ ᱦᱮᱡ ᱠᱟᱛᱮ ᱞᱟᱹᱭ ᱟᱠᱟᱫ ᱛᱟᱵᱚᱱᱟ ᱡᱟᱦᱟᱸ ᱜᱮ ᱩᱱᱤ ᱵᱟᱵᱚᱫ ᱛᱮ ᱠᱚᱱᱴᱨᱳᱵᱷᱟᱨᱥᱤ ᱦᱩᱭᱩᱜ ᱠᱟᱱ ᱛᱟᱦᱮᱱᱟ, ᱚᱱᱟ ᱵᱟᱵᱚᱫ ᱛᱮ ᱩᱱᱤ ᱠᱟᱛᱷᱟᱭ ᱞᱟᱹᱭ ᱟᱠᱟᱫᱼᱟ᱾ ᱛᱚ ᱪᱮᱫ ᱠᱚ ᱠᱟᱛᱷᱟᱭ ᱞᱟᱹᱭ ᱟᱠᱟᱫᱼᱟ ᱚᱱᱟ ᱵᱟᱵᱚᱫ ᱛᱮᱜᱮ ᱱᱚᱣᱟ ᱵᱷᱤᱰᱤᱭᱳ ᱫᱚᱧ ᱞᱟᱹᱭ ᱛᱟᱵᱚᱱᱟ᱾ ᱛᱚ ᱱᱚᱣᱟ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱡᱮᱢᱚᱱ ᱚᱱᱟ ᱵᱷᱤᱰᱤᱭᱳ ᱨᱮ ᱡᱟᱦᱟᱸᱭ ᱞᱟᱹᱭ ᱟᱠᱟᱫ, ᱚᱱᱟ ᱞᱮᱠᱟᱛᱮ ᱟᱯᱮ ᱠᱟᱹᱡ ᱛᱮᱯᱮ ᱵᱟᱰᱟᱭ ᱧᱟᱢ ᱠᱮᱫ ᱛᱟᱵᱚᱱᱟ, ᱟᱨ ᱵᱟᱝᱠᱷᱟᱱ ᱫᱚ ᱚᱱᱟ ᱩᱱᱤᱭᱟᱜ ᱯᱩᱨᱟᱹ ᱵᱷᱤᱰᱤᱭᱳ ᱧᱮᱞ ᱦᱩᱭᱩᱜ ᱛᱟᱯᱮᱭᱟ᱾ ᱛᱚ ᱚᱱᱟ ᱞᱟᱹᱜᱤᱫ ᱫᱚ ᱩᱱᱤᱭᱟᱜ ᱡᱟᱦᱟᱸ ᱪᱮᱱᱮᱞ ᱢᱮᱱᱟᱜᱼᱟ, ᱡᱟᱦᱟᱸ ᱥᱟᱱᱛᱟᱞᱤ ᱪᱮᱱᱮᱞ ᱢᱮᱱᱟᱜᱼᱟ ᱥᱮ ᱩᱲᱤᱭᱟ ᱪᱮᱱᱮᱞ ᱢᱮᱱᱟᱜᱼᱟ, ᱚᱱᱟ ᱨᱮ ᱪᱟᱞᱟᱜ ᱛᱟᱵᱚᱱ ᱯᱮ ᱟᱨ ᱚᱸᱰᱮ ᱩᱱᱤᱭᱟᱜ ᱵᱷᱤᱰᱤᱭᱳ ᱯᱮ ᱧᱮᱞ ᱫᱟᱲᱮᱭᱟᱜᱼᱟ, ᱯᱩᱨᱟᱹ ᱵᱷᱤᱰᱤᱭᱳ ᱯᱮ ᱧᱮᱞ ᱫᱟᱲᱮᱭᱟᱜ ᱛᱟᱵᱚᱱᱟ᱾ ᱛᱚ ᱚᱱᱟ ᱵᱷᱤᱰᱤᱭᱳ ᱨᱮ ᱩᱱᱤ ᱱᱚᱣᱟ ᱠᱟᱛᱷᱟᱭ ᱞᱟᱹᱭ ᱠᱟᱜᱼᱟ ᱡᱮ ᱩᱱᱤ ᱫᱚ ᱦᱟᱸᱜ ᱟᱥᱚᱞ ᱫᱳᱥᱤᱫᱟᱨ ᱫᱚ ᱵᱟᱝ ᱠᱟᱱᱟᱭ, ᱩᱱᱤ ᱫᱚ ᱫᱳᱥᱤᱫᱟᱨ ᱫᱚ ᱵᱟᱝ ᱠᱟᱱᱟᱭ᱾ ᱩᱱᱤ ᱫᱚ ᱪᱮᱫᱟᱜ ᱵᱷᱤᱰᱤᱭᱳ ᱨᱮ ᱵᱟᱭ ᱦᱤᱡᱩᱜ ᱠᱟᱱ ᱛᱟᱦᱮᱱᱟ? ᱪᱮᱫᱟᱜ ᱥᱮ ᱩᱱᱤ ᱫᱚᱭ ᱢᱮᱱᱫᱟ ᱡᱮ ᱤᱧ ᱫᱚ ᱯᱩᱞᱤᱥ ᱤᱧ ᱠᱚᱯᱟᱨᱮᱴ ᱟᱠᱚ ᱠᱟᱱ ᱛᱟᱦᱮᱱᱟ, ᱯᱩᱞᱤᱥ ᱜᱚᱲᱚᱧ ᱮᱢᱟ ᱠᱚ ᱠᱟᱱ ᱛᱟᱦᱮᱱᱟ ᱡᱮ ᱱᱚᱣᱟ ᱨᱮᱱᱟᱜ ᱡᱟᱦᱟᱸ ᱡᱟᱸᱪ ᱯᱟᱲᱛᱟᱞ ᱡᱟᱦᱟᱸ ᱦᱩᱭᱩᱜ ᱠᱟᱱᱟ, ᱡᱮ ᱚᱠᱚᱭ ᱠᱟᱱᱟᱭ ᱫᱳᱥᱤᱫᱟᱨ, ᱚᱠᱚᱭ ᱠᱟᱱᱟᱭ ᱵᱟᱝ ᱠᱟᱱᱟᱭ, ᱱᱚᱣᱟ ᱵᱟᱵᱚᱫ ᱛᱮ ᱦᱟᱸᱜ ᱤᱧ ᱫᱚ ᱜᱚᱲᱚᱧ ᱮᱢᱟ ᱠᱚ ᱠᱟᱱ ᱛᱟᱦᱮᱸᱫ, ᱚᱱᱟ ᱠᱷᱟᱹᱛᱤᱨ ᱛᱮ ᱤᱧ ᱫᱚ ᱵᱷᱤᱰᱤᱭᱳ ᱨᱮ ᱵᱟᱹᱧ ᱦᱤᱡᱩᱜ ᱠᱟᱱ ᱛᱟᱦᱮᱸᱫ᱾ ᱤᱧ ᱰᱮ ᱣᱟᱱ ᱠᱷᱚᱱ ᱯᱩᱞᱤᱥ ᱡᱟᱦᱟᱸ ᱢᱮᱱᱟᱜ ᱠᱚᱣᱟ ᱩᱱᱠᱩ ᱠᱚᱯᱟᱨᱮᱴ ᱟᱠᱟᱫ ᱠᱚᱣᱟᱹᱧ᱾ ᱡᱟᱦᱟᱸ ᱞᱮᱠᱟ ᱦᱚᱲ ᱠᱚ ᱢᱮᱱᱟ ᱵᱟᱝᱟ ᱩᱠᱩ ᱠᱟᱱᱟᱭ ᱦᱟᱱᱠᱟ ᱠᱤ ᱱᱟᱝᱠᱟ, ᱚᱱᱠᱟ ᱫᱚ ᱵᱟᱝᱟ᱾ ᱰᱮ ᱣᱟᱱ ᱠᱷᱚᱱ ᱜᱮ ᱤᱧ ᱡᱟᱦᱟᱸ ᱜᱮ ᱤᱱᱵᱷᱮᱥᱴᱤᱜᱮᱥᱚᱱ ᱛᱮᱦᱮᱧ ᱫᱷᱟᱹᱵᱤᱡ ᱥᱮᱱᱚᱜ ᱠᱟᱱᱟ ᱯᱨᱚᱥᱮᱥ, ᱚᱱᱟ ᱠᱚᱨᱮ ᱤᱧ ᱯᱟᱦᱴᱟ ᱠᱷᱚᱱ ᱡᱟᱦᱟᱸ ᱞᱤᱜᱟᱞ ᱯᱨᱚᱥᱮᱥ ᱨᱮ ᱦᱮᱞᱯ ᱫᱚᱨᱠᱟᱨ ᱛᱟᱦᱮᱸ ᱞᱮᱱᱟ, ᱦᱮᱞᱯ ᱟᱠᱟᱫ ᱠᱚᱣᱟᱹᱧ᱾ ᱟᱨ ᱡᱟᱦᱟᱸ ᱛᱤᱱᱟᱹᱜ ᱤᱱᱯᱷᱚᱨᱢᱮᱥᱚᱱ ᱮᱢ ᱨᱮᱭᱟᱜ ᱛᱟᱦᱮᱸ ᱞᱮᱱᱟ, ᱮᱢ ᱟᱠᱟᱫ ᱠᱚᱣᱟᱹᱧ᱾ ᱢᱮᱱᱠᱷᱟᱱ ᱡᱟᱦᱟᱸ ᱨᱳᱥᱴᱟᱨ ᱠᱚ ᱥᱮ ᱟᱨᱦᱚᱸ ᱫᱤᱥᱚᱢ ᱦᱚᱲ ᱠᱚᱫᱚ ᱱᱚᱣᱟ ᱠᱚ ᱵᱟᱰᱟᱭ ᱟᱠᱟᱫ ᱛᱟᱦᱮᱱᱟ ᱡᱮ ᱩᱱᱤ ᱫᱚ ᱟᱥᱚᱞ ᱫᱳᱥᱤᱫᱟᱨ ᱠᱟᱱ ᱜᱮᱭᱟ, ᱚᱱᱟ ᱠᱷᱟᱹᱛᱤᱨ ᱜᱮ ᱩᱱᱤ ᱫᱚ ᱵᱷᱤᱰᱤᱭᱳ ᱨᱮ ᱵᱟᱭ ᱦᱤᱡᱩᱜ ᱠᱟᱱᱟ ᱥᱮ ᱞᱟᱭᱤᱵᱷ ᱨᱮ ᱵᱟᱭ ᱦᱤᱡᱩᱜ ᱠᱟᱱᱟ᱾ ᱟᱨ ᱩᱱᱤ ᱟᱡ ᱥᱯᱚᱥᱴᱤᱠᱚᱨᱚᱱ ᱵᱟᱭ ᱮᱢ ᱮᱫᱟ, ᱩᱱᱤ ᱠᱞᱮᱨᱤᱯᱷᱤᱠᱮᱥᱚᱱ ᱵᱟᱭ ᱮᱢ ᱮᱫᱟ ᱡᱮ ᱤᱧ ᱜᱮ ᱫᱳᱥᱤ ᱠᱟᱹᱱᱟᱹᱧ ᱥᱮ ᱚᱠᱚᱭ ᱠᱟᱱᱟᱭ, ᱥᱮ ᱥᱳᱞᱳᱢᱤ ᱢᱩᱨᱢᱩ ᱨᱮᱱ ᱡᱟᱦᱟᱸ ᱫᱳᱥᱤᱫᱟᱨ ᱫᱚ ᱠᱟᱱᱟᱭ, ᱚᱠᱚᱭ ᱠᱷᱟᱹᱛᱤᱨ ᱛᱮ ᱩᱱᱤ ᱜᱚᱡ ᱟᱠᱟᱱᱟ, ᱚᱱᱟ ᱞᱟᱹᱭ ᱵᱟᱭ ᱞᱟᱹᱭ ᱮᱫᱟ᱾ ᱚᱱᱟ ᱠᱷᱟᱹᱛᱤᱨ ᱛᱮ ᱫᱤᱥᱚᱢ ᱦᱚᱲ ᱫᱚ ᱱᱚᱣᱟ ᱠᱚ ᱵᱩᱡᱷᱟᱹᱣᱮᱫ ᱛᱟᱦᱮᱱᱟ ᱡᱮ ᱡᱟᱦᱟᱸᱭ ᱞᱚᱵᱚ ᱦᱟᱸᱥᱫᱟ ᱠᱟᱱᱟᱭ, ᱩᱱᱤ ᱜᱮ ᱫᱳᱥᱤ ᱠᱟᱱᱟᱭ᱾ ᱢᱮᱱᱠᱷᱟᱱ ᱟᱡ ᱱᱚᱣᱟᱭ ᱢᱮᱱ ᱟᱠᱟᱫᱼᱟ ᱡᱮ ᱚᱠᱚᱭ ᱠᱟᱱᱟᱭ ᱫᱳᱥᱤ, ᱵᱟᱝ ᱠᱟᱱᱟᱭ ᱫᱳᱥᱤ, ᱚᱱᱟ ᱵᱟᱵᱚᱫ ᱛᱮᱫᱚ ᱵᱟᱰᱟᱭᱚᱜ ᱜᱮᱭᱟ ᱦᱟᱸᱜ, ᱪᱮᱫᱟᱜ ᱥᱮ ᱱᱤᱛᱚᱜ ᱯᱩᱞᱤᱥ ᱤᱱᱵᱷᱮᱥᱴᱤᱜᱮᱥᱚᱱ ᱪᱟᱞᱟᱜ ᱠᱟᱱ ᱜᱮᱭᱟ, ᱯᱩᱞᱤᱥ ᱠᱚ ᱠᱷᱚᱡᱽᱵᱤᱱᱮᱫ ᱜᱮᱭᱟ ᱚᱱᱟ ᱵᱟᱵᱚᱫ ᱛᱮ, ᱟᱨ ᱤᱧ ᱦᱚᱸᱧ ᱜᱚᱲᱚ ᱟᱠᱚ ᱠᱟᱱ ᱜᱮᱭᱟ᱾ ᱡᱩᱫᱤ ᱤᱧ ᱫᱳᱥᱤ ᱠᱟᱹᱱᱟᱹᱧ, ᱛᱚ ᱤᱧ ᱠᱚ ᱥᱟᱵᱮᱧ ᱜᱮᱭᱟ ᱟᱨ ᱡᱮᱞ ᱨᱮᱠᱚ ᱥᱟᱢᱵᱟᱣᱤᱧ ᱜᱮᱭᱟ, ᱚᱱᱟ ᱠᱟᱛᱷᱟᱭ ᱢᱮᱱ ᱟᱠᱟᱫᱼᱟ᱾ ᱟᱨ ᱡᱩᱫᱤ ᱫᱳᱥᱤ ᱵᱟᱝ ᱠᱟᱹᱱᱟᱹᱧ, ᱛᱚ ᱡᱟᱦᱟᱸᱭ ᱜᱮ ᱫᱳᱥᱤ ᱠᱟᱱᱟ ᱠᱚ, ᱩᱱᱠᱩ ᱠᱚ ᱥᱟᱵᱚᱜ ᱜᱮᱭᱟ, ᱚᱱᱟ ᱠᱟᱛᱷᱟ ᱩᱱᱤ ᱞᱚᱵᱚ ᱦᱟᱸᱥᱫᱟᱭ ᱢᱮᱱ ᱟᱠᱟᱫᱼᱟ᱾ ᱚᱱᱟ ᱥᱟᱶᱛᱮ ᱞᱚᱵᱚ ᱦᱟᱸᱥᱫᱟ ᱱᱚᱣᱟ ᱦᱚᱸᱭ ᱢᱮᱱ ᱟᱠᱟᱫᱼᱟ ᱡᱮ ᱟᱹᱰᱤᱜᱟᱱ ᱦᱚᱲ ᱵᱟᱹᱲᱛᱤ ᱦᱚᱸ ᱠᱟᱛᱷᱟ ᱠᱚ ᱨᱚᱲ ᱠᱮᱜᱼᱟ ᱟᱞᱮ ᱜᱷᱟᱨᱚᱸᱡᱽ ᱵᱟᱵᱚᱫ ᱛᱮᱦᱚᱸ, ᱚᱱᱟ ᱥᱟᱶᱛᱮ ᱥᱳᱞᱳᱢᱤ ᱢᱩᱨᱢᱩᱣᱟᱜ ᱜᱷᱟᱨᱚᱸᱡᱽ ᱵᱟᱵᱚᱫ ᱛᱮᱦᱚᱸ, ᱡᱟᱦᱟᱸ ᱵᱟᱝ ᱠᱟᱱᱟ ᱚᱱᱟ ᱠᱟᱛᱷᱟ ᱦᱚᱸᱠᱚ ᱥᱟᱵ ᱨᱟᱠᱟᱵ ᱟᱠᱟᱫᱼᱟ᱾ ᱢᱟᱱᱮ ᱩᱱᱤ ᱱᱚᱣᱟ ᱠᱟᱛᱷᱟᱭ ᱢᱮᱱ ᱦᱚᱪᱚ ᱟᱠᱟᱫᱼᱟ ᱡᱮ ᱟᱞᱮ ᱚᱲᱟᱜ ᱨᱮᱱ ᱟᱨ ᱟᱞᱮ ᱡᱟᱦᱟᱸ ᱥᱳᱞᱳᱢᱤ ᱢᱩᱨᱢᱩᱣᱟᱜ ᱜᱷᱟᱨᱚᱸᱡᱽ ᱨᱮᱱ ᱩᱱᱠᱩ ᱴᱚᱨᱪᱟᱨ ᱠᱚ ᱧᱟᱢ ᱠᱮᱜᱼᱟ, ᱡᱮ ᱩᱱᱠᱩ ᱟᱹᱰᱤ ᱡᱟᱹᱥᱛᱤ ᱠᱚ ᱨᱚᱲ ᱠᱮᱫ ᱠᱚᱣᱟ᱾ ᱟᱨ ᱩᱱᱤ ᱱᱚᱣᱟ ᱠᱟᱛᱷᱟ ᱦᱚᱸᱭ ᱢᱮᱱ ᱟᱠᱟᱫᱼᱟ ᱡᱮ ᱡᱟᱦᱟᱸᱭ ᱥᱳᱞᱳᱢᱤ ᱢᱩᱨᱢᱩ ᱠᱟᱱᱟᱭ, ᱢᱮᱱᱮᱫᱼᱟ ᱠᱚ ᱡᱮ ᱤᱧ ᱫᱚ ᱩᱱᱤᱧ ᱴᱚᱨᱪᱟᱨ ᱠᱮᱫᱮᱭᱟ, ᱢᱮᱱᱠᱷᱟᱱ ᱤᱧ ᱫᱚ ᱵᱟᱹᱧ ᱴᱚᱨᱪᱟᱨ ᱠᱟᱫᱮᱭᱟ᱾ ᱤᱱᱠᱟ ᱫᱚ ᱦᱟᱸᱜ ᱜᱟᱛᱮ ᱛᱟᱞᱟᱨᱮ ᱚᱱᱠᱟ ᱫᱚ ᱠᱟᱛᱷᱟ ᱨᱟᱯᱟᱪᱟᱜ ᱫᱚ ᱦᱩᱭᱩᱜ ᱜᱮᱭᱟ, ᱢᱮᱱᱠᱷᱟᱱ ᱚᱱᱟ ᱫᱚ ᱴᱚᱨᱪᱟᱨ ᱫᱚ ᱵᱟᱝ ᱞᱮᱠᱷᱟᱜᱼᱟ, ᱤᱧ ᱫᱚ ᱵᱟᱹᱧ ᱴᱚᱨᱪᱟᱨ ᱠᱟᱫᱮᱭᱟ, ᱚᱱᱠᱟᱱ ᱠᱟᱛᱷᱟ ᱩᱱᱤᱭ ᱞᱟᱹᱭ ᱠᱮᱜᱼᱟ᱾ ᱟᱨ ᱢᱤᱫᱴᱟᱝ ᱠᱟᱛᱷᱟ ᱚᱰᱚᱠᱚᱜ ᱠᱟᱱ ᱛᱟᱦᱮᱸᱫ ᱡᱮ ᱵᱟᱝᱟ ᱤᱧ ᱟᱹᱰᱤᱜᱟᱱ ᱩᱱᱤᱧ ᱴᱚᱨᱪᱟᱨᱮ ᱠᱟᱱ ᱛᱟᱦᱮᱸᱫ᱾ ᱛᱚ ᱴᱚᱨᱪᱟᱨ ᱫᱚ ᱚᱱᱠᱟ ᱨᱤᱞᱮᱥᱚᱱ ᱵᱷᱤᱛᱤᱨ ᱨᱮᱫᱚ ᱚᱱᱠᱟ ᱫᱚ ᱠᱟᱹᱴᱤᱡ ᱢᱟᱹᱴᱤᱡ ᱨᱚᱯᱚᱲ ᱫᱚ ᱛᱟᱦᱮᱱ ᱜᱮᱭᱟ, ᱠᱤᱱᱛᱩ ᱚᱱᱠᱟ ᱫᱚ ᱩᱱᱟᱹᱜ ᱦᱚᱸ ᱤᱧ ᱢᱟᱱᱮ ᱢᱟᱭᱤᱱᱰ ᱠᱷᱚᱱ ᱭᱟ ᱤᱧ ᱩᱱᱟᱹᱜ ᱜᱮ ᱵᱟᱹᱧ ᱠᱷᱟᱨᱟᱯᱟ ᱠᱤ ᱤᱧ ᱚᱠᱚᱭ ᱢᱤᱫ ᱦᱚᱲᱟᱜ ᱡᱤᱵᱚᱱᱤᱧ ᱤᱫᱤ ᱫᱟᱲᱮᱭᱟᱜᱼᱟ ᱭᱟ ᱚᱠᱚᱭ ᱤᱧ ᱠᱷᱟᱹᱛᱤᱨᱮ ᱜᱩᱡᱩᱜᱼᱟ, ᱚᱱᱠᱟ ᱫᱚ ᱵᱟᱝ ᱠᱟᱱᱟ᱾ ᱞᱟᱹᱭ ᱠᱮᱜᱼᱟ᱾ ᱟᱨ ᱚᱱᱟ ᱥᱟᱶᱛᱮ ᱩᱱᱤ ᱱᱚᱣᱟ ᱠᱟᱛᱷᱟᱭ ᱩᱱᱤ ᱞᱟᱹᱭ ᱠᱮᱜᱼᱟ ᱡᱮ ᱡᱟᱦᱟᱸ ᱜᱮ ᱟᱹᱣᱲᱤ ᱥᱟᱹᱣᱲᱤ ᱵᱷᱤᱰᱤᱭᱳ ᱯᱮ ᱵᱮᱱᱟᱣᱮᱫ ᱛᱟᱵᱚᱱᱟ, ᱚᱱᱠᱟ ᱫᱚ ᱟᱞᱚᱯᱮ ᱵᱮᱱᱟᱣ ᱛᱟᱵᱚᱱᱟ, ᱡᱟᱦᱟᱸ ᱵᱩᱡᱽ ᱠᱟᱛᱮ ᱜᱮ ᱵᱮᱱᱟᱣ ᱛᱟᱵᱚᱱ ᱯᱮ᱾ ᱟᱨ ᱟᱡ ᱫᱚ ᱱᱚᱣᱟ ᱠᱷᱟᱹᱛᱤᱨ ᱛᱮ ᱩᱱᱤ ᱵᱟᱭ ᱦᱤᱡᱩᱜ ᱠᱟᱱ ᱛᱟᱦᱮᱱᱟ, ᱪᱮᱫᱟᱜ ᱥᱮ ᱡᱩᱫᱤ ᱩᱱᱨᱮ ᱵᱷᱤᱰᱤᱭᱳᱭ ᱵᱮᱱᱟᱣ ᱠᱮᱭᱟ, ᱟᱭᱟᱜ ᱢᱮᱱ ᱞᱮᱠᱟᱛᱮ ᱡᱩᱫᱤ ᱩᱱᱟᱹᱜ ᱡᱟᱹᱥᱛᱤ ᱠᱚᱱᱴᱨᱳᱵᱷᱟᱨᱥᱤ ᱪᱟᱹᱞᱩᱜ ᱠᱟᱱᱟ, ᱦᱟᱱᱟ ᱠᱚ ᱢᱮᱱᱮᱜᱼᱟ, ᱱᱟᱣᱟ ᱠᱚ ᱢᱮᱱᱮᱜᱼᱟ, ᱞᱚᱵᱚ ᱦᱟᱸᱥᱫᱟ ᱵᱟᱵᱚᱫ ᱛᱮ ᱟᱹᱰᱤᱜᱟᱱ ᱠᱟᱛᱷᱟ ᱠᱚ ᱢᱮᱱᱮᱜᱼᱟ, ᱡᱩᱫᱤ ᱩᱱᱨᱮ ᱡᱩᱫᱤ ᱩᱱᱤ ᱞᱟᱭᱤᱵᱷ ᱨᱮ ᱦᱮᱡ ᱠᱚᱜᱼᱟ ᱥᱮ ᱵᱷᱤᱰᱤᱭᱳ ᱵᱮᱱᱟᱣ ᱠᱟᱛᱮ ᱟᱯᱞᱳᱰ ᱠᱮᱭᱟᱭ, ᱛᱚ ᱟᱹᱰᱤᱜᱟᱱ ᱦᱚᱲ ᱚᱸᱰᱮ ᱠᱷᱚᱱ ᱦᱚᱸ ᱟᱨᱦᱚᱸ ᱪᱮᱫ ᱠᱚᱪᱚ ᱴᱚᱯᱤᱠ ᱠᱚ ᱧᱟᱢ ᱠᱮᱭᱟ ᱟᱨ ᱟᱹᱰᱤᱜᱟᱱ ᱦᱟᱱᱟ ᱱᱚᱣᱟ ᱠᱟᱛᱷᱟ ᱠᱚ ᱨᱚᱲ ᱠᱮᱭᱟ᱾ ᱛᱚ ᱩᱱᱤ ᱠᱷᱚᱡᱚᱜ ᱠᱟᱱ ᱛᱟᱦᱮᱱᱟ ᱡᱮ ᱱᱚᱣᱟ ᱡᱟᱦᱟᱸ ᱥᱚᱢᱚᱥᱥᱟ ᱦᱩᱭ ᱠᱟᱱᱟ, ᱡᱟᱦᱟᱸ ᱫᱤᱠᱠᱟᱛ ᱦᱩᱭ ᱠᱟᱱᱟ, ᱡᱟᱦᱟᱸ ᱩᱱᱤᱭᱟᱜ ᱡᱤᱵᱚᱱ ᱨᱮ ᱡᱟᱦᱟᱸ ᱵᱟᱹᱲᱤᱡ ᱦᱩᱭ ᱠᱟᱱᱟ, ᱡᱟᱦᱟᱸ ᱫᱚ ᱥᱳᱞᱳᱢᱤ ᱢᱩᱨᱢᱩ ᱩᱱᱤ ᱯᱟᱹᱥᱤ ᱜᱚᱡ ᱮᱱᱟ ᱟᱨ ᱩᱱᱤ ᱚᱱᱟ ᱨᱮᱱᱟᱜ ᱟᱨᱳᱯ ᱫᱚ ᱦᱟᱸᱜ ᱠᱚ ᱞᱟᱜᱟᱣ ᱠᱮᱜᱼᱟ ᱞᱚᱵᱚ ᱦᱟᱸᱥᱫᱟ ᱴᱷᱮᱱ᱾ ᱛᱚ ᱱᱚᱣᱟ ᱫᱚ ᱡᱮᱢᱚᱱ ᱥᱟᱱᱛᱤ ᱵᱷᱟᱵᱽ ᱛᱮᱜᱮ ᱯᱟᱨᱚᱢᱚᱜ ᱢᱟ ᱟᱨ ᱚᱱᱟ ᱠᱚᱱᱴᱨᱳᱵᱷᱟᱨᱥᱤ ᱫᱚ ᱡᱮᱢᱚᱱ ᱵᱟᱝ ᱵᱟᱹᱲᱛᱤᱜ ᱢᱟ, ᱚᱱᱟ ᱠᱷᱟᱹᱛᱤᱨ ᱛᱮ ᱩᱱᱤ ᱫᱚ ᱵᱷᱤᱰᱤᱭᱳ ᱨᱮ ᱵᱟᱭ ᱦᱮᱡ ᱞᱮᱱᱟ, ᱱᱚᱝᱠᱟᱱ ᱠᱟᱛᱷᱟ ᱩᱱᱤ ᱞᱟᱹᱭ ᱟᱠᱟᱫᱼᱟ᱾ ᱟᱨ ᱱᱤᱛᱚᱜ ᱢᱩ ᱴᱨᱟᱵᱷᱮᱞᱟᱨ ᱪᱮᱱᱮᱞ ᱟᱨ ᱥᱟᱶᱛᱮ ᱞᱚᱵᱚ ᱦᱟᱸᱥᱫᱟ ᱵᱞᱚᱜᱟᱨ ᱵᱟᱱᱟᱨ ᱪᱮᱱᱮᱞ ᱨᱮ ᱩᱱᱤ ᱵᱷᱤᱰᱤᱭᱳ ᱟᱲᱟᱜ ᱟᱠᱟᱫᱼᱟ᱾ ᱱᱚᱣᱟ ᱨᱮᱫᱚ ᱥᱟᱱᱛᱟᱞᱤ ᱞᱚᱵᱚ ᱦᱟᱸᱥᱫᱟ ᱵᱞᱚᱜᱟᱨ ᱨᱮᱫᱚ, ᱦᱟᱱᱟ ᱨᱮᱫᱚ ᱩᱲᱤᱭᱟ ᱛᱮᱭ ᱞᱟᱹᱭ ᱟᱠᱟᱫᱼᱟ ᱡᱮ ᱩᱱᱤ ᱫᱚ ᱪᱮᱫᱟᱜ ᱵᱷᱤᱰᱤᱭᱳ ᱨᱮ ᱵᱟᱭ ᱦᱤᱡᱩᱜ ᱠᱟᱱ ᱛᱟᱦᱮᱱᱟ᱾ ᱛᱚ ᱩᱱᱤ ᱱᱚᱣᱟ ᱠᱟᱛᱷᱟᱭ ᱢᱮᱱ ᱟᱠᱟᱫᱼᱟ ᱡᱮ ᱡᱟᱦᱟᱸ ᱜᱮ ᱦᱟᱸᱜ ᱥᱟᱹᱨᱤᱭᱟᱜ ᱠᱟᱱᱟ ᱚᱱᱟ ᱫᱚ ᱞᱚᱜᱚᱱ ᱜᱮ ᱦᱟᱸᱜ ᱚᱱᱟ ᱥᱚᱫᱚᱨᱚᱜᱼᱟ, ᱡᱚᱛᱚ ᱦᱚᱲ ᱥᱟᱢᱟᱝ ᱨᱮ ᱥᱚᱫᱚᱨᱚᱜᱼᱟ᱾ ᱟᱨ ᱟᱡ ᱦᱚᱸᱭ ᱢᱮᱱᱮᱫᱼᱟ ᱡᱮ ᱤᱧ ᱦᱚᱸᱧ ᱵᱷᱤᱰᱤᱭᱳ ᱛᱟᱞᱟᱛᱮᱧ ᱥᱚᱫᱚᱨᱟ᱾ ᱛᱚ ᱤᱧ ᱫᱚ ᱱᱚᱣᱟ ᱜᱤᱧ ᱢᱮᱱ ᱛᱟᱵᱚᱱᱟ ᱡᱮ ᱱᱚᱣᱟ ᱡᱟᱦᱟᱸ ᱜᱮ ᱥᱚᱢᱚᱥᱥᱟ ᱦᱮᱡ ᱟᱠᱟᱱᱟ ᱞᱚᱵᱚ ᱦᱟᱸᱥᱫᱟᱣᱟᱜ ᱡᱤᱵᱚᱱ ᱨᱮ, ᱥᱮ ᱥᱳᱞᱳᱢᱤ ᱢᱩᱨᱢᱩ ᱛᱟᱠᱚᱣᱟᱜ ᱚᱲᱟᱜ ᱨᱮᱱᱟᱜ ᱡᱤᱵᱚᱱ ᱨᱮ, ᱥᱮ ᱟᱨ ᱡᱟᱦᱟᱸ ᱠᱟᱛᱷᱟ ᱦᱮᱡ ᱟᱠᱟᱱᱟ, ᱡᱟᱦᱟᱸ ᱜᱮ ᱫᱤᱠᱠᱟᱛ ᱦᱮᱡ ᱟᱠᱟᱱᱟ, ᱡᱟᱦᱟᱸ ᱫᱚ ᱢᱤᱫᱴᱮᱱ ᱠᱟᱛᱷᱟ ᱦᱚᱸ ᱱᱚᱣᱟ ᱦᱚᱸ ᱨᱟᱠᱟᱵ ᱠᱟᱱᱟ ᱡᱮ ᱩᱱᱤ ᱟᱡ ᱵᱟᱹᱦᱩ ᱞᱟᱦᱟᱛᱮ ᱛᱟᱦᱮᱸ ᱠᱟᱱᱟᱭ, ᱛᱚ ᱩᱱᱤᱭᱟᱜ ᱡᱤᱵᱚᱱ ᱨᱮ ᱡᱟᱦᱟᱸ ᱜᱮ ᱦᱮᱡ ᱟᱠᱟᱱᱟ, ᱚᱱᱟ ᱨᱮᱱᱟᱜ ᱥᱚᱞᱩᱥᱚᱱ ᱩᱥᱟᱹᱨᱟ ᱦᱩᱭᱩᱜ ᱢᱟ ᱟᱨ ᱞᱚᱵᱚ ᱦᱟᱸᱥᱫᱟ ᱩᱥᱟᱹᱨᱟ ᱩᱥᱟᱹᱨᱟ ᱟᱨᱦᱚᱸ ᱵᱷᱤᱰᱤᱭᱳ ᱟᱹᱜᱩ ᱟᱵᱚᱱ ᱢᱟ, ᱪᱮᱫᱟᱜ ᱥᱮ ᱩᱱᱤᱭᱟᱜ ᱵᱷᱤᱰᱤᱭᱳ ᱧᱮᱞ ᱠᱟᱛᱮ ᱟᱹᱰᱤ ᱜᱟᱱ ᱥᱤᱠᱷᱱᱟᱹᱛ ᱧᱟᱢᱚᱜ ᱠᱟᱱ ᱛᱟᱦᱮᱱ᱾ ᱱᱤᱛ ᱡᱟᱦᱟᱸ ᱜᱮ ᱪᱮᱠᱟ ᱠᱮᱜᱼᱟ, ᱚᱱᱟ ᱫᱚ ᱵᱷᱩᱞ ᱫᱚᱧ ᱢᱟᱱᱟᱣᱮᱫ ᱛᱟᱭ ᱜᱮᱭᱟ, ᱡᱩᱫᱤ ᱵᱷᱩᱞ ᱠᱟᱱ ᱛᱟᱭᱟ ᱛᱚ ᱵᱷᱩᱞᱤᱧ ᱢᱟᱱᱟᱣᱮᱫ ᱛᱟᱦᱮᱱ ᱜᱮᱭᱟ, ᱢᱮᱱᱠᱷᱟᱱ ᱩᱱᱤᱭᱟᱜ ᱵᱷᱤᱰᱤᱭᱳ ᱧᱮᱞ ᱠᱟᱛᱮ ᱟᱹᱰᱤ ᱜᱟᱱ ᱥᱤᱠᱷᱱᱟᱹᱛ ᱵᱚ ᱧᱟᱢᱮᱫ ᱠᱟᱱᱟ᱾ ᱢᱮᱱᱠᱷᱟᱱ ᱱᱚᱰᱮ ᱦᱟᱸᱜ ᱞᱚᱵᱚ ᱦᱟᱸᱥᱫᱟ ᱚᱱᱟ ᱡᱟᱦᱟᱸ ᱟᱡᱨᱮᱱ ᱞᱟᱦᱟ ᱵᱟᱹᱦᱩᱭ ᱛᱟᱦᱮᱸ ᱠᱟᱱ ᱛᱟᱭᱟ, ᱞᱟᱦᱟ ᱵᱟᱹᱦᱩᱭ ᱵᱟᱯᱞᱟ ᱟᱹᱜᱩ ᱞᱮᱫᱮᱭᱟ, ᱚᱱᱟ ᱵᱟᱵᱚᱫ ᱛᱮᱫᱚ ᱚᱱᱟ ᱵᱷᱤᱰᱤᱭᱳ ᱨᱮ ᱱᱤᱛᱚᱜ ᱡᱟᱦᱟᱸ ᱵᱷᱤᱰᱤᱭᱳ ᱯᱮ ᱧᱮᱞ ᱠᱮᱫ ᱛᱟᱵᱚᱱᱟ, ᱵᱷᱤᱰᱤᱭᱳ ᱠᱞᱤᱯ, ᱛᱚ ᱱᱚᱣᱟ ᱯᱩᱨᱟᱹ ᱵᱷᱤᱰᱤᱭᱳ ᱨᱮ ᱦᱟᱸᱜ ᱩᱱᱤ ᱵᱟᱭ ᱞᱟᱹᱭ ᱟᱠᱟᱫᱼᱟ ᱡᱮ ᱩᱱᱤ ᱨᱮᱱ ᱵᱟᱹᱦᱩ ᱢᱮᱱᱟᱭ ᱛᱟᱭᱟ ᱥᱮ ᱵᱟᱹᱱᱩᱭ ᱛᱟᱭᱟ᱾ ᱠᱷᱟᱹᱞᱤ ᱱᱚᱣᱟ ᱜᱮ ᱞᱟᱹᱭ ᱟᱠᱟᱫᱼᱟ ᱡᱮ ᱤᱧ ᱵᱟᱵᱚᱫ ᱛᱮ ᱱᱚᱣᱟ ᱦᱚᱸᱠᱚ ᱢᱮᱱ ᱟᱠᱟᱫᱼᱟ, ᱛᱚ ᱡᱟᱦᱟᱸ ᱤᱧ ᱪᱮᱛᱟᱱ ᱨᱮ ᱡᱟᱦᱟᱸ ᱟᱨᱳᱯ ᱠᱚ ᱞᱟᱜᱟᱣ ᱟᱠᱟᱫᱼᱟ ᱯᱟᱥᱴ ᱞᱟᱭᱤᱯᱷ ᱵᱟᱠᱷᱨᱟ ᱛᱮ, ᱚᱱᱟᱭ ᱢᱮᱱᱮᱫᱼᱟ ᱢᱟᱨᱮ ᱡᱤᱵᱚᱱ ᱵᱟᱵᱚᱫ ᱛᱮ, ᱚᱱᱟ ᱵᱟᱵᱚᱫ ᱛᱮ ᱟᱞᱮ ᱟᱛᱳ ᱨᱮ ᱵᱤᱪᱟᱹᱨ ᱦᱩᱭᱩᱜᱼᱟ᱾ ᱚᱱᱟ ᱠᱚᱦᱚᱸ ᱛᱟᱭᱚᱢ ᱛᱮ ᱥᱚᱫᱚᱨᱚᱜ ᱜᱮᱭᱟ ᱦᱟᱸᱜ, ᱚᱱᱟ ᱠᱟᱛᱷᱟᱭ ᱢᱮᱱ ᱠᱟᱜᱼᱟ᱾ ᱚᱱᱟ ᱵᱟᱵᱚᱫ ᱛᱮ ᱱᱚᱣᱟ ᱫᱚ ᱵᱟᱭ ᱞᱟᱹᱭ ᱞᱮᱜᱼᱟ ᱡᱮ ᱤᱧ ᱨᱮᱱ ᱫᱚ ᱵᱟᱹᱦᱩ ᱢᱮᱱᱟᱭᱟ, ᱢᱟᱲᱟᱝ ᱠᱷᱚᱱ ᱵᱟᱹᱦᱩ ᱢᱮᱱᱟᱭᱟ᱾ ᱠᱷᱟᱹᱞᱤ ᱢᱮᱱ ᱠᱮᱜᱼᱟ ᱤᱧᱟᱹᱜ ᱯᱟᱥᱴ ᱵᱟᱵᱚᱫ, ᱯᱟᱥᱴ ᱞᱟᱭᱤᱯᱷ ᱵᱟᱠᱷᱨᱟ ᱛᱮ ᱡᱟᱦᱟᱸ ᱜᱮᱠᱚ ᱪᱚᱨᱪᱟᱭᱮᱜᱼᱟ, ᱚᱱᱟ ᱦᱚᱸ ᱥᱚᱫᱚᱨ ᱨᱮ ᱦᱤᱡᱩᱜ ᱜᱮᱭᱟ ᱦᱟᱸᱜ, ᱥᱟᱹᱨᱤᱭᱟᱜ ᱫᱚ ᱪᱮᱫ ᱠᱟᱱᱟ᱾ ᱟᱨ ᱡᱚᱛᱚ ᱡᱤᱱᱤᱥ ᱱᱟᱦᱟᱜ ᱟᱯᱮ ᱥᱟᱢᱟᱝ ᱨᱮ ᱡᱚᱛᱚᱣᱟᱜ ᱱᱟᱦᱟᱜ ᱨᱚᱠᱟ ᱨᱚᱠᱟ ᱥᱚᱫᱚᱨ ᱦᱩᱭᱩᱜᱼᱟ, ᱪᱮᱫ ᱦᱩᱭ ᱞᱮᱱᱟ ᱪᱮᱫ ᱵᱟᱝᱟ ᱱᱟᱦᱟᱜ ᱢᱟᱲᱟᱝ ᱥᱮᱫ᱾ ᱟᱨ ᱡᱟᱦᱟᱸ ᱤᱧᱟᱹᱜ ᱯᱟᱥᱴ ᱞᱟᱭᱤᱯᱷ ᱠᱟᱛᱷᱟ ᱚᱰᱚᱠᱚᱜ ᱠᱟᱱᱟ, ᱚᱸᱰᱮ ᱦᱚᱸ ᱟᱹᱰᱤᱜᱟᱱ ᱡᱤᱱᱤᱥ ᱢᱮᱱᱟᱜᱼᱟ, ᱛᱚ ᱟᱹᱛᱩ ᱨᱮ ᱵᱤᱪᱟᱹᱨ ᱦᱩᱭᱩᱜ ᱢᱟ, ᱚᱱᱟ ᱠᱚᱦᱚᱸ ᱱᱟᱦᱟᱜ ᱧᱮᱞ ᱦᱩᱭᱩᱜᱼᱟ ᱱᱟᱦᱟᱜ᱾ ᱟᱨ ᱥᱳᱥᱟᱞ ᱢᱤᱰᱤᱭᱟ ᱨᱮ ᱦᱮᱡ ᱠᱟᱛᱮ ᱚᱠᱚᱭ ᱵᱟᱭᱤᱴ ᱮ ᱮᱢ ᱜᱚᱫ ᱠᱟᱜᱼᱟ, ᱤᱧ ᱱᱤᱛᱚᱝ ᱤᱧ ᱢᱮᱱ ᱜᱚᱫ ᱠᱟᱜᱼᱟ ᱠᱤ ᱦᱚᱸ ᱵᱟᱝᱟ, ᱤᱧ ᱫᱚ ᱱᱚᱝᱠᱟ ᱱᱚᱝᱠᱟ ᱠᱤ ᱤᱧᱟᱹᱜ ᱠᱳᱱᱳ ᱫᱳᱥ ᱵᱟᱹᱱᱩᱜ ᱟᱹᱱᱤᱡ ᱠᱤ ᱤᱧᱟᱹᱜ ᱫᱳᱥ ᱢᱮᱱᱟᱜᱼᱟ, ᱚᱱᱠᱟ ᱫᱚ ᱵᱟᱝ ᱠᱟᱱᱟ᱾ ᱡᱚᱛᱚ ᱡᱤᱱᱤᱥ ᱵᱤᱪᱟᱹᱨ ᱟᱫᱷᱟᱨ ᱛᱮ ᱱᱟᱦᱟᱜ ᱤᱧ ᱵᱤᱪᱟᱹᱨ ᱯᱚᱨᱮ ᱡᱚᱛᱚ ᱡᱤᱱᱤᱥ ᱱᱟᱦᱟᱜ ᱤᱧᱟᱹᱜ ᱟᱯᱮ ᱥᱟᱢᱟᱝ ᱨᱮ ᱱᱟᱦᱟᱜ ᱤᱧ ᱫᱚᱦᱚᱭᱟ᱾ ᱛᱚ ᱱᱚᱜᱼᱚ ᱱᱚᱝᱠᱟ ᱱᱤᱭᱟᱹ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱡᱮ ᱞᱚᱵᱚ ᱦᱟᱸᱥᱫᱟ ᱱᱤᱛᱚᱜ ᱵᱷᱤᱰᱤᱭᱳ ᱨᱮ ᱦᱮᱡ ᱟᱠᱟᱱ ᱛᱟᱵᱚᱱᱟ᱾ ᱛᱚ ᱡᱟᱦᱟᱸᱭ ᱜᱮ ᱦᱟᱸᱜ ᱩᱱᱤ ᱵᱟᱵᱚᱫ ᱛᱮ ᱡᱩᱫᱤ ᱟᱯᱮ ᱛᱚᱞᱟᱥ ᱛᱟᱦᱮᱸ ᱠᱟᱱ ᱛᱟᱯᱮᱭᱟ ᱡᱮ ᱩᱱᱤᱭᱟᱜ ᱵᱷᱤᱰᱤᱭᱳ ᱛᱤᱥ ᱦᱤᱡᱩᱜᱼᱟ, ᱩᱱᱤ ᱪᱮᱫ ᱮ ᱨᱚᱲᱟ ᱱᱚᱣᱟ ᱵᱟᱵᱚᱫ ᱛᱮ, ᱥᱳᱞᱳᱢᱤ ᱢᱩᱨᱢᱩᱣᱟᱜ ᱡᱟᱦᱟᱸ ᱩᱱᱤ ᱯᱟᱹᱥᱤ ᱜᱚᱡ ᱮᱱᱟ ᱥᱮ ᱡᱟᱦᱟᱸ ᱠᱚᱱᱴᱨᱳᱵᱷᱟᱨᱥᱤ ᱡᱟᱦᱟᱸ ᱡᱟᱱᱟᱢ ᱟᱠᱟᱱ ᱛᱟᱦᱮᱸᱫ ᱥᱮ ᱟᱭᱟᱜ ᱜᱷᱟᱨᱚᱸᱡᱽ ᱨᱮᱱᱟᱜ ᱡᱟᱦᱟᱸ ᱟᱡ ᱵᱟᱯᱞᱟ ᱞᱮᱱᱟᱭ ᱢᱤᱫᱴᱮᱱ, ᱟᱡᱨᱮᱱ ᱵᱟᱹᱦᱩ ᱠᱩᱲᱤ ᱛᱟᱦᱮᱸ ᱠᱟᱱᱟ, ᱟᱡᱨᱮᱱ ᱜᱤᱫᱽᱨᱟᱹ ᱢᱮᱱᱟᱭᱟ, ᱚᱱᱟ ᱠᱚ ᱵᱟᱵᱚᱫ ᱛᱮ ᱪᱮᱫ ᱮ ᱢᱮᱱᱟ, ᱚᱱᱟ ᱡᱟᱦᱟᱸ ᱜᱮ ᱛᱟᱺᱜᱤ ᱛᱟᱲᱟᱜ ᱨᱮᱯᱮ ᱛᱟᱦᱮᱸ ᱠᱟᱱ ᱛᱟᱵᱚᱱᱟ᱾ ᱛᱚ ᱚᱱᱟ ᱫᱚ ᱦᱟᱸᱜ ᱠᱟᱹᱡ ᱫᱚ ᱯᱩᱨᱟᱹᱣ ᱠᱟᱱ ᱛᱟᱵᱚᱱᱟ, ᱪᱮᱫᱟᱜ ᱥᱮ ᱞᱚᱵᱚ ᱦᱟᱸᱥᱫᱟ ᱱᱤᱛᱚᱜ ᱦᱮᱡ ᱟᱠᱟᱱᱟᱭ, ᱱᱤᱛᱚᱜ ᱞᱟᱭᱤᱵᱷ ᱨᱮ ᱦᱮᱡ ᱟᱠᱟᱱᱟ, ᱵᱷᱤᱰᱤᱭᱳ ᱨᱮ ᱦᱮᱡ ᱟᱠᱟᱱᱟ, ᱵᱷᱤᱰᱤᱭᱳ ᱵᱮᱱᱟᱣ ᱠᱟᱛᱮ ᱩᱱᱤ ᱞᱟᱹᱭ ᱟᱠᱟᱫᱼᱟ ᱡᱮ ᱪᱮᱫ ᱪᱤᱠᱟᱹ ᱞᱮᱱᱟ, ᱚᱱᱟ ᱠᱚ ᱡᱚᱛᱚᱭ ᱞᱟᱹᱭ ᱟᱠᱟᱫᱼᱟ, ᱡᱮ ᱩᱱᱤ ᱥᱳᱞᱳᱢᱤ ᱢᱩᱨᱢᱩ ᱫᱚ ᱟᱡ ᱪᱮᱫ ᱟᱡ ᱠᱷᱟᱹᱛᱤᱨ ᱛᱮᱜᱮ ᱜᱚᱡ ᱞᱮᱱᱟ ᱥᱮ ᱚᱠᱚᱭ ᱠᱷᱟᱹᱛᱤᱨ ᱛᱮ ᱜᱚᱡ ᱞᱮᱱᱟ? ᱟᱨ ᱥᱳᱥᱟᱞ ᱢᱤᱰᱤᱭᱟ ᱨᱮ ᱦᱮᱡ ᱠᱟᱛᱮ ᱚᱠᱚᱭ ᱵᱟᱭᱤᱴ ᱮ ᱮᱢ ᱜᱚᱫ ᱠᱟᱜᱼᱟ, ᱤᱧ ᱱᱤᱛᱚᱝ ᱤᱧ ᱢᱮᱱ ᱜᱚᱫ ᱠᱟᱜᱼᱟ ᱠᱤ ᱦᱚᱸ ᱵᱟᱝᱟ, ᱤᱧ ᱫᱚ ᱱᱚᱝᱠᱟ ᱱᱚᱝᱠᱟ ᱠᱤ ᱤᱧᱟᱹᱜ ᱠᱳᱱᱳ ᱫᱳᱥ ᱵᱟᱹᱱᱩᱜ ᱟᱹᱱᱤᱡ ᱠᱤ ᱤᱧᱟᱹᱜ ᱫᱳᱥ ᱢᱮᱱᱟᱜᱼᱟ, ᱚᱱᱠᱟ ᱫᱚ ᱵᱟᱝ ᱠᱟᱱᱟ᱾ ᱡᱚᱛᱚ ᱡᱤᱱᱤᱥ ᱵᱤᱪᱟᱹᱨ ᱟᱫᱷᱟᱨ ᱛᱮ ᱱᱟᱦᱟᱜ ᱤᱧ ᱵᱤᱪᱟᱹᱨ ᱯᱚᱨᱮ ᱡᱚᱛᱚ ᱡᱤᱱᱤᱥ ᱱᱟᱦᱟᱜ ᱤᱧᱟᱹᱜ ᱟᱯᱮ ᱥᱟᱢᱟᱝ ᱨᱮ ᱱᱟᱦᱟᱜ ᱤᱧ ᱫᱚᱦᱚᱭᱟ᱾ ᱥᱮ ᱟᱨᱦᱚᱸ ᱚᱲᱟᱜ ᱨᱮ ᱪᱮᱫ ᱪᱤᱠᱟᱹᱣ ᱠᱟᱱᱟ, ᱡᱚᱛᱚ ᱵᱟᱵᱚᱫ ᱛᱮ ᱞᱟᱹᱭ ᱠᱟᱜᱼᱟ᱾ ᱚᱱᱟ ᱥᱟᱶᱛᱮ ᱩᱱᱤ ᱢᱮᱱ ᱠᱟᱜᱼᱟ, ᱟᱨᱦᱚᱸ ᱛᱟᱺᱜᱤ ᱨᱮ ᱛᱟᱦᱮᱱ ᱛᱟᱵᱚᱱ ᱯᱮ, ᱟᱨᱦᱚᱸ ᱱᱚᱝᱠᱟ ᱜᱮ ᱵᱷᱤᱰᱤᱭᱳ ᱵᱮᱱᱟᱣ ᱠᱟᱛᱮ ᱤᱧ ᱞᱟᱹᱭ ᱟᱵᱚᱱ ᱛᱟᱵᱚᱱᱟ᱾ ᱛᱚ ᱱᱚᱣᱟ ᱠᱟᱛᱷᱟᱭ ᱢᱮᱱ ᱠᱟᱜᱼᱟ᱾ ᱛᱚ ᱪᱚᱞᱚ, ᱱᱤᱛᱟᱜ ᱵᱷᱤᱰᱤᱭᱳ ᱫᱚ ᱤᱱᱟᱹᱜ ᱜᱮ, ᱪᱮᱫᱟᱜ ᱥᱮ ᱟᱨ ᱪᱮᱫ ᱵᱚᱱ ᱢᱮᱱᱟ, ᱩᱱᱤᱭᱟᱜ ᱪᱮᱱᱮᱞ ᱨᱮ ᱪᱟᱞᱟᱣ ᱠᱟᱛᱮ ᱜᱮ ᱵᱷᱤᱰᱤᱭᱳ ᱧᱮᱞ ᱛᱟᱵᱚᱱ ᱯᱮ ᱟᱨ ᱵᱩᱡᱷᱟᱹᱣ ᱧᱟᱢ ᱛᱟᱵᱚᱱ ᱯᱮ ᱡᱮ ᱪᱮᱫ ᱩᱱᱤ ᱢᱮᱱ ᱥᱟᱱᱟᱭᱮᱫᱮ ᱠᱟᱱᱟ᱾ ᱟᱨ ᱛᱤᱥ ᱩᱱᱤ ᱛᱟᱭᱚᱢ ᱛᱮ ᱦᱟᱸᱜ ᱟᱨᱦᱚᱸ ᱵᱷᱤᱰᱤᱭᱳ ᱵᱮᱱᱟᱣ, ᱚᱱᱟ ᱫᱚ ᱦᱟᱸᱜ ᱵᱟᱭ ᱞᱟᱹᱭ ᱠᱟᱜᱼᱟ, ᱢᱮᱱᱠᱷᱟᱱ ᱩᱥᱟᱹᱨᱟ ᱜᱮ ᱩᱱᱤ ᱢᱮᱱ ᱠᱟᱜᱼᱟ, ᱩᱥᱟᱹᱨᱟ ᱜᱮ ᱟᱨᱦᱚᱸ ᱵᱷᱤᱰᱤᱭᱳ ᱨᱮ ᱦᱤᱡᱩᱜ ᱛᱟᱵᱚᱱᱟ, ᱟᱨᱦᱚᱸ ᱡᱚᱛᱚᱣᱟᱜ ᱠᱟᱛᱷᱟᱧ ᱞᱟᱹᱭ ᱟᱵᱚᱱᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾